ᱱᱚᱜᱼᱚᱭ ᱠᱟᱣᱩᱱᱴᱟᱨ ᱨᱤᱧ ᱥᱮᱴᱮᱨᱚᱜ ᱠᱟᱱ ᱛᱟᱵᱚᱱᱟ, ᱱᱚᱰᱮ ᱜᱮ ᱱᱟᱦᱟᱜ ᱴᱤᱠᱤᱴ ᱧᱚᱜ ᱦᱩᱭᱩᱜᱼᱟ᱾ ᱟᱨ ᱦᱟᱱᱠᱟ ᱛᱮ ᱯᱟᱨᱚᱢᱚᱜ ᱢᱩᱥᱠᱤᱞ ᱜᱮᱭᱟ, ᱟᱨ ᱞᱳᱠᱟᱞ ᱦᱚᱸ ᱱᱟᱦᱟᱜ ᱱᱚᱜᱼᱚᱭ ᱥᱮᱴᱮᱨ ᱩᱛᱟᱹᱨᱚᱜ ᱠᱟᱱᱟ᱾ ᱱᱚᱜᱼᱚ ᱱᱟ ᱞᱮ ᱦᱟᱛᱟᱣ ᱠᱟᱜᱼᱟ, ᱟᱨ ᱱᱚᱣᱟ ᱜᱮ ᱠᱟᱹᱴᱤᱡ ᱡᱚᱢ ᱧᱚᱜ ᱦᱩᱭᱩᱜᱼᱟ, ᱱᱚᱛᱮ ᱨᱮ ᱱᱟᱥᱛᱟ ᱦᱩᱭᱩᱜ ᱠᱟᱱᱟ ᱱᱟᱦᱟᱜ᱾ ᱠᱷᱚᱱ ᱟᱨ ᱱᱚᱜᱼᱚ ᱱᱟ ᱦᱟᱣᱲᱟ ᱵᱨᱤᱡᱽ ᱱᱚᱜᱼᱚ ᱱᱚᱸᱰᱮ ᱜᱤᱧ ᱟᱬᱜᱚᱭᱮᱱᱟ᱾ ᱥᱟᱱᱟᱢ ᱠᱚᱜᱮ ᱡᱚᱦᱟᱨ, ᱟᱥᱟᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱮᱦᱮᱧ ᱫᱚ ᱠᱟᱱᱟ ᱱᱟᱦᱟᱜ 16 ᱟᱜᱚᱥᱴ ᱟᱨ ᱛᱮᱦᱮᱧ ᱫᱚ ᱱᱟᱦᱟᱜ ᱱᱚᱜᱼᱚᱭ ᱢᱚᱭᱫᱟᱱ ᱥᱮᱱ ᱤᱧ ᱪᱟᱞᱟᱜ ᱠᱟᱱᱟ ᱟᱨ ᱱᱚᱛᱮ ᱠᱷᱚᱱ ᱜᱮ ᱱᱟᱦᱟᱜ ᱵᱞᱚᱜ ᱤᱧ ᱥᱴᱟᱨᱴ ᱮᱫ ᱛᱟᱵᱚᱱᱟ᱾ ᱟᱨ ᱛᱮᱦᱮᱧ ᱫᱚ ᱱᱟᱦᱟᱜ ᱢᱚᱭᱫᱟᱱ ᱨᱮ ᱠᱚᱲᱟ ᱠᱚ ᱦᱮᱡ ᱥᱮᱴᱮᱨ ᱟᱠᱟᱱᱟ᱾ ᱪᱮᱫᱟᱜ ᱥᱮ ᱦᱚᱞᱟ ᱵᱚᱞ ᱠᱷᱮᱞ ᱠᱚ ᱪᱟᱞᱟᱣ ᱞᱮᱱ ᱛᱟᱦᱮᱱᱟ᱾ ᱟᱨ ᱪᱤᱠᱟᱹ ᱠᱟᱜᱼᱟ ᱠᱚ ᱪᱤᱠᱟᱹ ᱵᱟᱝᱟ, ᱪᱚᱞᱚ ᱵᱚᱱ ᱠᱷᱚᱵᱚᱨ ᱵᱚᱱ ᱦᱟᱛᱟᱣᱟ ᱟᱨ ᱤᱱᱟᱹ ᱯᱚᱨᱮ ᱱᱟᱦᱟᱜ ᱤᱧ ᱞᱟᱹᱭ ᱟᱯᱮ ᱛᱟᱵᱚᱱᱟ᱾ ᱛᱚ ᱴᱷᱤᱠ ᱜᱮᱭᱟ, ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱛᱚ ᱪᱚᱞᱚ ᱵᱚᱱ᱾ ᱢᱟᱜᱱᱟ᱾ ᱛᱟᱦᱞᱮ ᱦᱚᱞᱟ ᱪᱮᱫ ᱯᱮ ᱪᱤᱠᱟᱹ ᱠᱮᱜᱼᱟ? ᱥᱚᱠᱛᱚ ᱞᱮ ᱠᱷᱮᱞ ᱠᱮᱜᱼᱟ᱾ ᱟᱨ? ᱦᱟᱨᱟᱭᱮᱱᱟ ᱞᱮ᱾ ᱦᱟᱨᱟᱭᱮᱱᱟ ᱯᱮ? ᱟᱹᱞᱤᱧ ᱫᱚᱞᱮ ᱯᱟᱞᱮ ᱯᱨᱟᱭᱤᱡᱽ ᱯᱮ ᱟᱹᱜᱩ ᱠᱟᱛᱮ ᱥᱚᱲᱮ ᱦᱩᱭᱩᱜᱼᱟ ᱱᱟᱦᱟᱜ᱾ ᱦᱮᱸ, ᱵᱷᱟᱞᱠᱤ ᱠᱚ ᱤᱫᱤ ᱠᱮᱜᱼᱟ᱾ ᱵᱷᱟᱞᱠᱤ? ᱟᱨ ᱥᱚᱲᱮ ᱡᱚᱢ ᱵᱤᱱ ᱪᱟᱞᱟᱜᱼᱟ ᱥᱮ ᱵᱟᱝ ᱛᱟᱦᱚᱞᱮ? ᱵᱟᱝ, ᱤᱧ ᱫᱚ᱾ ᱚ, ᱟᱪᱪᱷᱟ, ᱴᱷᱤᱠ ᱜᱮᱭᱟ᱾ ᱟᱨ ᱱᱤᱛᱚᱜ ᱫᱚ ᱱᱟᱦᱟᱜ ᱛᱟᱵᱚ ᱠᱞᱟᱵᱽ ᱥᱮᱱ ᱠᱷᱚᱱ ᱤᱧ ᱨᱩᱣᱟᱹᱲ ᱜᱚᱫ ᱠᱟᱱᱟ᱾ ᱴᱟᱭᱤᱢ ᱱᱟᱦᱟᱜ 1ᱴᱟ ᱵᱟᱡᱟᱣ ᱜᱚᱫᱚᱜ ᱠᱟᱱᱟ᱾ ᱟᱨ ᱠᱞᱟᱵᱽ ᱫᱚ ᱱᱟᱦᱟᱜ ᱚᱱᱮ ᱥᱮᱛᱟᱜ ᱨᱤᱧ ᱫᱮᱠᱷᱟᱣᱟᱫ ᱯᱮ ᱛᱟᱦᱮᱱᱟ, ᱢᱚᱭᱫᱟᱱ ᱥᱮᱫ ᱪᱟᱞᱟᱣ ᱦᱩᱭ ᱞᱮᱱᱟ᱾ ᱢᱚᱭᱫᱟᱱ ᱥᱮᱱ ᱠᱷᱚᱱ ᱨᱩᱣᱟᱹᱲ ᱵᱟᱲᱟ ᱠᱟᱛᱮ ᱫᱟᱠᱟ ᱠᱚᱧ ᱡᱚᱢ ᱵᱟᱲᱟ ᱠᱮᱜᱼᱟ᱾ ᱦᱚᱞᱟᱱᱟᱜ ᱡᱤᱞ ᱩᱛᱩ ᱥᱟᱨᱮᱡ ᱥᱟᱞᱟᱜ ᱜᱮ ᱡᱚᱢ ᱦᱩᱭᱱᱟ᱾ ᱟᱨ ᱨᱩᱣᱟᱹᱲ ᱡᱚᱢ ᱠᱟᱛᱮ ᱱᱟᱦᱟᱜ ᱠᱞᱟᱵᱽ ᱥᱮᱱ ᱤᱧ ᱪᱟᱞᱟᱣᱮᱱᱟ᱾ ᱱᱤᱛᱚᱜ ᱫᱚᱧ ᱦᱮᱡ ᱟᱠᱟᱱ ᱛᱟᱵᱚᱱᱟ᱾ ᱟᱨ ᱴᱷᱤᱠ ᱜᱮᱭᱟ, ᱱᱤᱛᱚᱜ ᱱᱚᱰᱮ ᱚᱱᱛᱮ ᱨᱮ ᱠᱚᱲᱟ ᱠᱚ ᱱᱟᱦᱟᱜ ᱠᱚ ᱡᱩᱞᱩᱯᱚᱜ ᱠᱟᱱ ᱛᱟᱞᱮᱭᱟ᱾ ᱟᱨ ᱱᱩᱠᱩ ᱜᱮ ᱠᱟᱹᱴᱤᱡ ᱤᱧ ᱡᱩᱞᱩᱯ ᱧᱚᱜ ᱠᱟᱠᱚ ᱠᱟᱱᱟ ᱱᱟᱦᱟᱜ, ᱪᱮᱫᱟᱜ ᱥᱮ ᱵᱟᱠᱚ ᱡᱩᱞᱩᱯ ᱫᱟᱲᱮᱭᱟᱜ ᱠᱟᱱᱟ, ᱥᱮᱞᱩᱱ ᱢᱟ ᱵᱟᱠᱚ ᱪᱟᱞᱟᱣ ᱫᱟᱲᱮᱭᱟᱜ ᱠᱟᱱᱟ᱾ ᱛᱚ ᱚᱱᱟᱛᱮ ᱱᱟᱦᱟᱜ ᱱᱚᱛᱮ ᱨᱮ ᱱᱩᱠᱩ ᱠᱟᱹᱴᱤᱡ ᱤᱧ ᱡᱩᱞᱩᱯ ᱧᱚᱜ ᱮᱫ ᱠᱚᱣᱟ᱾ ᱛᱟᱵᱚ ᱚᱱᱮ ᱱᱟᱦᱟᱜ ᱡᱟᱦᱟᱸ ᱨᱮᱞᱮ ᱡᱩᱞᱩᱯᱚᱜ ᱠᱟᱱ ᱛᱟᱦᱮᱱᱟ, ᱚᱸᱰᱮ ᱠᱷᱚᱱ ᱫᱚᱧ ᱦᱮᱡ ᱜᱚᱫ ᱟᱠᱟᱱᱟ ᱱᱟᱦᱟᱜ᱾ ᱟᱨ ᱤᱧ ᱫᱚ ᱱᱟᱦᱟᱜ ᱵᱟᱹᱧ ᱡᱩᱞᱩᱯ ᱞᱮᱱᱟ, ᱠᱷᱟᱹᱞᱤ ᱵᱟᱹᱵᱩ ᱜᱤᱫᱽᱨᱟᱹ ᱛᱟᱠᱚ ᱜᱤᱧ ᱡᱩᱞᱩᱯ ᱠᱟᱜ ᱠᱚᱣᱟ ᱱᱟᱦᱟᱜ᱾ ᱟᱨ ᱱᱤᱛᱚᱜ ᱫᱚ ᱱᱟᱦᱟᱜ ᱚᱲᱟᱜ ᱤᱧ ᱦᱮᱡ ᱟᱠᱟᱱᱟ᱾ ᱟᱨ ᱱᱚᱜᱼᱚᱭ ᱱᱟᱦᱟᱜ ᱱᱚᱰᱮ ᱫᱟᱠᱟᱧ ᱡᱚᱢᱮᱜᱼᱟ, ᱧᱮᱞ ᱫᱟᱲᱮᱭᱟᱜ ᱯᱮ᱾ ᱛᱮᱦᱮᱧ ᱫᱚ ᱱᱟᱦᱟᱜ ᱱᱚᱜᱼᱚᱭ ᱠᱟᱹᱣᱨᱟᱹ ᱩᱛᱩ᱾ ᱛᱚ ᱴᱷᱤᱠ ᱜᱮᱭᱟ, ᱡᱚᱢ ᱞᱮᱜᱮ ᱛᱟᱵᱚᱱᱤᱧ᱾ ᱚᱱᱟ ᱯᱳᱞᱴᱨᱤ ᱠᱟᱴᱤᱝ ᱴᱷᱮᱱᱤᱧ ᱥᱮᱴᱮᱨ ᱩᱛᱟᱹᱨ ᱟᱠᱟᱱ ᱛᱟᱵᱚᱱᱟ᱾ ᱟᱨ ᱤᱧ ᱫᱚ ᱱᱟᱦᱟᱜ ᱛᱮᱦᱮᱧ ᱫᱚ ᱵᱟᱹᱧ ᱠᱟᱴᱤᱝ ᱠᱚᱣᱟ, ᱛᱚ ᱠᱷᱟᱹᱞᱤ ᱟᱹᱜᱩ ᱦᱚᱴᱚ ᱠᱟᱠᱚ ᱠᱟᱹᱱᱟᱹᱧ ᱱᱟᱦᱟᱜ ᱱᱩᱠᱩ ᱛᱚᱨᱟᱡ᱾ ᱟᱨ ᱯᱷᱟᱹᱜᱩᱱ ᱱᱟᱦᱟᱜ ᱦᱤᱡᱩᱜᱼᱟ ᱱᱟᱦᱟᱜ, ᱟᱨ ᱵᱟᱝᱠᱷᱟᱱ ᱱᱟᱦᱟᱜ ᱤᱧ ᱠᱟᱠᱟ ᱱᱟᱦᱟᱜ ᱢᱮᱱᱟᱭᱟ ᱱᱟᱦᱟᱜ ᱱᱚᱰᱮᱱᱤᱡ ᱱᱟᱦᱟᱜ, ᱩᱱᱤ ᱱᱟᱦᱟᱜ ᱮ ᱠᱟᱴᱤᱝ ᱠᱚᱣᱟ ᱱᱟᱦᱟᱜ᱾ ᱟᱨ ᱠᱟᱛᱷᱟ ᱫᱚ ᱱᱚᱝᱠᱟᱜ ᱠᱟᱱᱟ, ᱛᱮᱦᱮᱧ ᱫᱚ ᱱᱟᱦᱟᱜ ᱮᱱᱟᱝ ᱱᱟᱦᱟᱜ ᱫᱟᱠᱟ ᱠᱚ ᱡᱚᱢ ᱵᱟᱲᱟ ᱠᱟᱛᱮ ᱤᱧ ᱠᱟᱹᱴᱤᱡ ᱤᱧ ᱡᱟᱹᱯᱤᱫ ᱧᱚᱜ ᱠᱮᱜᱼᱟ, ᱟᱨ ᱤᱱᱟᱹ ᱯᱚᱨᱮᱧ ᱩᱢ ᱮᱱᱟ᱾ ᱛᱚ ᱤᱱᱟᱹ ᱛᱮᱜᱮ ᱟᱹᱰᱤ ᱜᱟᱱ ᱴᱟᱭᱤᱢ ᱦᱩᱭᱱᱟ ᱱᱟᱦᱟᱜ᱾ ᱛᱚ ᱱᱤᱛᱚᱜ ᱱᱚᱜᱼᱚᱭ 4:30 ᱵᱟᱡᱮ ᱵᱟᱡᱟᱣ ᱮᱱᱟ, ᱟᱨ ᱱᱤᱛᱚᱜ ᱱᱟᱦᱟᱜ 5ᱴᱟ ᱞᱳᱠᱟᱞ ᱛᱤᱧ ᱮᱴᱮᱱ ᱦᱩᱭᱩᱜᱼᱟ᱾ ᱛᱚ ᱚᱱᱟ ᱠᱷᱟᱹᱛᱤᱨ ᱱᱩᱠᱩᱧ ᱟᱹᱜᱩ ᱦᱚᱴᱚ ᱟᱠᱚ ᱠᱟᱱᱟ, ᱟᱨ ᱫᱟᱜ ᱠᱚᱧ ᱯᱮᱨᱮᱡᱟ ᱱᱟᱦᱟᱜ, ᱟᱨ ᱥᱚᱡᱷᱮᱧ ᱪᱟᱞᱟᱜᱼᱟ ᱱᱟᱦᱟᱜ ᱤᱧ ᱫᱚ᱾ ᱛᱚ ᱴᱷᱤᱠ ᱜᱮᱭᱟ ᱛᱟᱵᱚ᱾ ᱤᱧ ᱫᱚ ᱱᱟᱦᱟᱜ ᱠᱟᱹᱴᱤᱡ ᱤᱧ ᱞᱚᱜᱚᱱ ᱧᱚᱜ ᱠᱟᱱᱟ ᱥᱮ, ᱚᱱᱟᱛᱮ ᱛᱮᱦᱮᱧ ᱫᱚ ᱱᱟᱦᱟᱜ ᱱᱩᱭ ᱢᱩᱴᱩ ᱱᱟᱦᱟᱜ ᱜᱚᱲᱚᱣᱟᱹᱧ ᱠᱟᱱᱟ ᱱᱟᱦᱟᱜ᱾ ᱧᱮᱞ ᱫᱟᱲᱮᱭᱟᱜᱼᱟ ᱯᱮ, ᱱᱚᱜᱼᱚᱭ ᱯᱩᱨᱟᱹ ᱡᱳᱨᱥᱳᱨᱮ ᱜᱚᱜ ᱟᱠᱟᱫ ᱛᱟᱹᱞᱤᱧᱟ᱾ ᱛᱚ ᱯᱷᱟᱭᱱᱟᱞᱤ ᱱᱤᱛᱚᱜ ᱱᱟᱦᱟᱜ ᱥᱟᱡᱟᱣ ᱥᱟᱯᱲᱟᱣ ᱠᱟᱛᱮᱧ ᱩᱰᱩᱠ ᱩᱛᱟᱹᱨ ᱟᱠᱟᱱ ᱛᱟᱵᱚᱱᱟ᱾ ᱟᱨ ᱪᱟᱞᱟᱜ ᱠᱟᱹᱱᱟᱹᱧ ᱠᱟᱹᱴᱤᱡ ᱦᱚᱨᱚᱵᱚᱨᱚ ᱜᱮ, ᱪᱮᱫᱟᱜ ᱥᱮ ᱱᱟᱦᱟᱜ ᱞᱳᱠᱟᱞ ᱦᱚᱸ ᱱᱟᱦᱟᱜ ᱪᱟᱹᱠᱩᱞᱤᱭᱟᱹ ᱞᱟᱹᱭ ᱠᱟᱜᱼᱟ᱾ ᱟᱨ ᱥᱟᱭᱠᱮᱞ ᱫᱚ ᱱᱟᱦᱟᱜ ᱚᱸᱰᱮ ᱜᱟᱛᱮ ᱠᱚᱲᱟ ᱱᱟᱦᱟᱜ ᱢᱤᱫ ᱫᱷᱟᱣ ᱤᱧ ᱫᱮᱠᱷᱟᱣᱟᱫ ᱯᱮ ᱛᱟᱦᱮᱱ ᱫᱚ, ᱚᱸᱰᱮ ᱜᱤᱧ ᱵᱟᱹᱜᱤᱭᱮᱫᱼᱟ ᱱᱟᱦᱟᱜ᱾ ᱟᱨ ᱮᱴᱟᱜ ᱨᱮ ᱫᱚᱦᱚ ᱞᱮᱠᱷᱟᱱ ᱱᱟᱦᱟᱜ ᱢᱟᱱᱮ ᱜᱟᱯᱟ ᱩᱛᱟᱹᱨᱤᱧ ᱦᱤᱡᱩᱜᱼᱟ ᱥᱮ, ᱛᱚ ᱚᱱᱟ ᱠᱷᱟᱹᱛᱤᱨ ᱱᱟᱦᱟᱜ᱾ ᱟᱨ ᱥᱮᱱ ᱠᱟᱛᱮ ᱱᱟᱦᱟᱜ ᱱᱤᱛᱚᱜ ᱫᱚᱞᱵᱷᱩᱝ ᱨᱮ ᱴᱤᱠᱤᱴ ᱦᱚᱸ ᱦᱩᱭᱩᱜᱼᱟ ᱱᱟᱦᱟᱜ᱾ ᱟᱨ ᱱᱤᱛᱚᱜ ᱱᱟᱦᱟᱜ ᱱᱩᱠᱤᱱ ᱜᱟᱛᱮ ᱠᱚᱲᱟ ᱨᱩᱢᱤᱧ ᱥᱮᱴᱮᱨ ᱩᱛᱟᱹᱨ ᱟᱠᱟᱱᱟ ᱱᱟᱦᱟᱜ᱾ ᱟᱨ ᱱᱚᱰᱮ ᱱᱟᱦᱟᱜ ᱥᱟᱭᱠᱮᱞᱤᱧ ᱵᱟᱹᱜᱤᱭᱮᱫᱼᱟ ᱱᱟᱦᱟᱜ᱾ ᱟᱨ ᱥᱟᱭᱠᱮᱞ ᱵᱟᱹᱜᱤ ᱠᱟᱛᱮ ᱱᱟᱦᱟᱜ ᱥᱚᱡᱷᱮ ᱥᱴᱮᱥᱚᱱ ᱨᱮ ᱪᱟᱞᱟᱜᱼᱟ, ᱴᱤᱠᱤᱴᱟᱹᱧ ᱱᱟᱦᱟᱜ ᱟᱨ ᱥᱚᱡᱷᱮ ᱪᱟᱞᱟᱣ ᱦᱩᱭᱩᱜᱼᱟ ᱱᱟᱦᱟᱜ᱾ ᱛᱚ ᱚᱠᱟᱧ ᱪᱟᱞᱟᱜ ᱠᱟᱱᱟ ᱚᱱᱟ ᱫᱚ ᱱᱟᱦᱟᱜ ᱯᱚᱨᱮ ᱛᱮᱜᱮᱧ ᱞᱟᱹᱭ ᱟᱯᱮᱭᱟ᱾ ᱛᱚ ᱧᱮᱞ ᱛᱟᱵᱚᱱ ᱯᱮ ᱱᱟᱦᱟᱜ, ᱟᱨ ᱴᱷᱤᱠᱟᱹᱭᱟᱯᱮ ᱱᱟᱦᱟᱜ ᱚᱠᱟᱧ ᱪᱟᱞᱟᱜ ᱠᱟᱱᱟ ᱟᱨ ᱪᱮᱫ ᱞᱟᱹᱜᱤᱫ ᱤᱧ ᱪᱟᱞᱟᱜ ᱠᱟᱱᱟ᱾ ᱛᱚ ᱞᱟᱹᱭ ᱟᱯᱮᱭᱟᱹᱧ ᱱᱟᱦᱟᱜ, ᱴᱷᱤᱠ ᱜᱮᱭᱟ᱾ ᱛᱚ ᱱᱚᱰᱮ ᱱᱟᱦᱟᱜ ᱥᱟᱭᱠᱮᱞᱤᱧ ᱵᱟᱹᱜᱤ ᱦᱚᱴᱚ ᱠᱟᱜ ᱠᱟᱱ ᱛᱟᱵᱚᱱᱟ᱾ ᱛᱚ ᱚᱱᱟ ᱫᱚᱞᱵᱷᱩᱝᱜᱚᱲ ᱥᱴᱮᱥᱚᱱᱤᱧ ᱥᱮᱴᱮᱨ ᱩᱛᱟᱹᱨ ᱟᱠᱟᱱ ᱛᱟᱵᱚᱱᱟ, ᱦᱟᱱᱮ ᱯᱮ ᱧᱮᱞ ᱫᱟᱲᱮᱭᱟᱜᱼᱟ᱾ ᱟᱨ ᱦᱚᱨᱚᱵᱚᱨᱚ ᱱᱟᱦᱟᱜ ᱱᱤᱛᱚᱜ ᱠᱚᱯ ᱠᱚᱲᱟᱭ ᱫᱮᱠᱷᱟᱣᱮᱫᱼᱟ, ᱛᱚ ᱴᱤᱠᱤᱴ ᱦᱩᱭᱩᱜᱼᱟ ᱱᱟᱦᱟᱜ᱾ ᱛᱚ ᱴᱷᱤᱠ ᱜᱮᱭᱟ, ᱛᱟᱵᱚ ᱴᱤᱠᱤᱴ ᱞᱟᱹᱜᱤᱫ ᱱᱚᱜᱼᱚᱭ ᱠᱟᱣᱩᱱᱴᱟᱨ ᱨᱤᱧ ᱥᱮᱴᱮᱨᱚᱜ ᱠᱟᱱ ᱛᱟᱵᱚᱱᱟ, ᱱᱚᱰᱮ ᱜᱮ ᱱᱟᱦᱟᱜ ᱴᱤᱠᱤᱴ ᱧᱚᱜ ᱦᱩᱭᱩᱜᱼᱟ᱾ ᱟᱨ ᱦᱟᱱᱠᱟᱛᱮ ᱯᱟᱨᱚᱢᱚᱜ ᱢᱩᱥᱠᱤᱞ ᱜᱮᱭᱟ, ᱟᱨ ᱞᱳᱠᱟᱞ ᱦᱚᱸ ᱱᱟᱦᱟᱜ ᱱᱚᱜᱼᱚᱭ ᱥᱮᱴᱮᱨ ᱩᱛᱟᱹᱨᱚᱜ ᱠᱟᱱᱟ᱾ ᱛᱚ ᱦᱚᱨᱚᱵᱚᱨᱚ ᱧᱚᱜ ᱜᱮ ᱱᱟᱦᱟᱜ ᱴᱤᱠᱤᱴ ᱦᱩᱭᱩᱜᱼᱟ, ᱪᱮᱫ ᱪᱤᱠᱟᱹᱜ ᱠᱟᱱᱟ, ᱜᱟᱱᱚᱜ ᱠᱟᱱᱟ ᱥᱮ ᱵᱟᱝ, ᱵᱟᱝ ᱴᱤᱠᱤᱴ ᱦᱩᱭᱩᱜᱼᱟ ᱱᱟᱦᱟᱜ ᱧᱮᱞ ᱜᱮ᱾ ᱴᱟᱴᱟ 1ᱴᱟ᱾ ᱴᱟᱴᱟ 1ᱴᱟ? ᱛᱚ ᱯᱷᱟᱭᱱᱟᱞᱤ ᱱᱤᱛᱚᱜ ᱱᱟᱦᱟᱜ ᱴᱤᱠᱤᱴ ᱦᱩᱭ ᱠᱮᱫ ᱛᱟᱵᱚᱱᱟ ᱟᱨ ᱪᱟᱞᱟᱣ ᱦᱩᱭᱩᱜ ᱠᱟᱱᱟ ᱱᱟᱦᱟᱜ ᱥᱴᱮᱥᱚᱱ, ᱡᱟᱦᱟᱸ ᱨᱮ ᱜᱟᱹᱰᱤ ᱵᱚᱞᱚᱱᱟ᱾ ᱟᱨ 2 ᱱᱚᱢᱵᱚᱨ ᱯᱞᱟᱴᱯᱷᱚᱨᱢ ᱨᱮᱱᱟᱜ ᱜᱟᱹᱰᱤ ᱫᱚ ᱵᱚᱞᱚᱱᱟ᱾ ᱛᱚ ᱚᱱᱟ ᱠᱷᱟᱹᱛᱤᱨ ᱚᱸᱰᱮ ᱱᱟᱦᱟᱜ ᱤᱧ ᱪᱟᱞᱟᱜ ᱠᱟᱱᱟ᱾ ᱟᱨ ᱥᱩᱨ ᱨᱮᱜᱮ ᱱᱟᱦᱟᱜ ᱜᱟᱹᱰᱤ ᱫᱚ ᱢᱮᱱᱟᱜᱼᱟ, ᱪᱮᱞᱮ ᱱᱟᱦᱟᱜ ᱡᱟᱹᱥᱛᱤ ᱥᱟᱺᱜᱤᱧ ᱨᱮ ᱵᱟᱹᱱᱩᱜ ᱟᱹᱱᱤᱡ᱾ ᱛᱚ ᱫᱮᱠᱷᱟᱣᱮᱫ ᱛᱟᱦᱮᱱᱟᱭ ᱦᱤᱡᱩᱜ ᱠᱟᱱᱟ, ᱴᱨᱮᱱ ᱨᱮᱱᱟᱜ ᱮᱯᱥ ᱨᱤᱧ ᱧᱮᱞ ᱠᱮᱜᱼᱟ᱾ ᱛᱚ ᱴᱷᱤᱠ ᱜᱮᱭᱟ, ᱛᱟᱵᱚ ᱴᱨᱮᱱ ᱨᱤᱧ ᱫᱮᱡ ᱞᱮᱱ ᱜᱮ, ᱤᱱᱟᱹ ᱯᱚᱨᱮ ᱱᱟᱦᱟᱜ ᱵᱚᱱ ᱨᱚᱯᱚᱲᱟ᱾ ᱛᱚ ᱴᱨᱮᱱ ᱱᱟᱦᱟᱜ ᱵᱚᱞᱚ ᱩᱛᱟᱹᱨ ᱮᱱᱟ, ᱧᱮᱞ ᱫᱟᱲᱮᱭᱟᱜ ᱯᱮ᱾ ᱛᱚ ᱴᱷᱤᱠ ᱜᱮᱭᱟ, ᱛᱟᱵᱚ ᱱᱤᱛᱚᱜ ᱫᱮᱡ ᱦᱩᱭ ᱞᱮᱱ ᱜᱮ᱾ ᱴᱟᱴᱟ ᱥᱴᱮᱥᱚᱱ ᱥᱮᱴᱮᱨ ᱩᱛᱟᱹᱨᱮᱱ ᱛᱟᱵᱚᱱᱟ ᱟᱨ ᱟᱬᱜᱚᱭᱮᱱᱟ ᱱᱟᱦᱟᱜ ᱴᱨᱮᱱ ᱠᱷᱚᱡ ᱫᱚ᱾ ᱟᱨ ᱪᱟᱞᱟᱜ ᱤᱧ ᱱᱟᱦᱟᱜ ᱱᱤᱛᱚᱜ ᱫᱚ ᱜᱟᱛᱮ ᱠᱚᱲᱟ ᱠᱚ ᱡᱟᱦᱟᱸ ᱨᱮ ᱢᱮᱱᱟᱜ ᱠᱚᱣᱟ ᱚᱸᱰᱮ ᱱᱟᱦᱟᱜ᱾ ᱛᱚ ᱩᱱᱠᱩᱧ ᱯᱷᱳᱱᱟᱫ ᱠᱚ ᱛᱟᱦᱮᱱᱟ, ᱞᱟᱹᱭᱮᱫᱼᱟ ᱠᱚ ᱦᱤᱡᱩᱜ ᱢᱮ ᱢᱮᱱᱛᱮ᱾ ᱛᱚ ᱴᱷᱤᱠ ᱜᱮᱭᱟ, ᱪᱟᱞᱟᱣ ᱞᱮᱱ ᱜᱮ ᱛᱟᱵᱚᱱᱟᱹᱧ᱾ ᱧᱮᱞ ᱫᱟᱲᱮᱭᱟᱜᱼᱟ ᱯᱮ ᱯᱩᱨᱟᱹ ᱥᱴᱮᱥᱚᱱ ᱵᱷᱤᱲ ᱜᱮᱭᱟ ᱱᱤᱛᱚᱜ, ᱦᱚᱲ ᱟᱹᱰᱤ ᱜᱟᱱ ᱠᱚ ᱟᱬᱜᱚᱭᱮᱱᱟ᱾ ᱟᱨ ᱱᱚᱣᱟ ᱴᱨᱮᱱ ᱛᱮᱜᱮ ᱩᱱᱠᱩ ᱫᱚ ᱡᱚᱛᱚ ᱠᱚ ᱟᱬᱜᱚ ᱟᱠᱟᱱᱟ ᱱᱟᱦᱟᱜ᱾ ᱯᱩᱨᱟᱹ ᱯᱷᱩᱞ ᱛᱟᱦᱮᱸ ᱠᱟᱱᱟ, ᱯᱩᱨᱟᱹ ᱟᱹᱰᱤ ᱴᱟᱭᱤᱴ ᱴᱟᱭᱤᱴ ᱦᱮᱡ ᱦᱩᱭᱱᱟ᱾ ᱟᱨ ᱱᱤᱛᱚᱜ ᱫᱚ ᱱᱟᱦᱟᱜ ᱛᱟᱵᱚᱱ ᱱᱚᱜᱼᱚᱭ ᱳᱵᱷᱟᱨ ᱵᱨᱤᱡᱽ ᱨᱮ ᱢᱤᱱᱟᱹᱧᱟ᱾ ᱟᱨ ᱚᱱᱛᱮ ᱦᱚᱲ ᱠᱚᱦᱚᱸ ᱯᱩᱨᱟᱹ ᱢᱮᱱᱟᱜ ᱠᱚᱜᱮᱭᱟ, ᱟᱨ ᱤᱧ ᱮᱠᱞᱟ ᱜᱤᱧ ᱛᱟᱲᱟᱢ ᱟᱠᱟᱱᱟ, ᱱᱤᱛᱚᱜ ᱢᱟ ᱜᱟᱛᱮ ᱠᱚᱦᱚᱸ ᱵᱟᱹᱱᱩᱜ ᱠᱚᱣᱟ᱾ ᱵᱟᱥ ᱥᱴᱮᱱᱰ ᱤᱧ ᱥᱮᱴᱮᱨ ᱟᱠᱟᱱᱟ᱾ ᱱᱚᱰᱮ ᱱᱟᱦᱟᱜ ᱚᱴᱳ ᱨᱤᱧ ᱫᱮᱡᱚᱜᱼᱟ, ᱟᱨ ᱚᱴᱳ ᱨᱮ ᱫᱮᱡ ᱠᱟᱛᱮ ᱱᱟᱦᱟᱜ ᱤᱧ ᱪᱟᱞᱟᱜᱼᱟ᱾ ᱛᱚ ᱚᱴᱳᱧ ᱧᱮᱞ ᱞᱮᱜᱮ ᱪᱮᱫ ᱞᱮᱠᱟᱜ ᱠᱟᱱᱟ ᱱᱟᱦᱟᱜ᱾ ᱛᱚ ᱯᱷᱟᱭᱱᱟᱞ ᱱᱤᱛᱚᱜ ᱱᱟᱦᱟᱜ ᱤᱧ ᱟᱬᱜᱚ ᱩᱛᱟᱹᱨ ᱟᱠᱟᱱᱟ ᱚᱴᱳ ᱠᱷᱚᱱ, ᱟᱨ ᱱᱚᱜᱼᱚᱭ ᱱᱟ ᱦᱟᱣᱲᱟ ᱵᱨᱤᱡᱽ, ᱱᱚᱜᱼᱚ ᱱᱚᱸᱰᱮ ᱜᱤᱧ ᱟᱬᱜᱚᱭᱮᱱᱟ᱾ ᱟᱨ ᱡᱟᱢᱥᱮᱫᱽᱯᱩᱨ ᱨᱮᱦᱚᱸ ᱦᱟᱣᱲᱟ ᱵᱨᱤᱡᱽ ᱢᱮᱱᱟᱜ ᱢᱮᱱᱛᱮ ᱤᱧ ᱵᱟᱹᱧ ᱵᱟᱲᱟᱭ ᱛᱟᱦᱮᱱᱟ, ᱯᱩᱭᱞᱩ ᱵᱟᱨ ᱤᱧ ᱧᱮᱞᱮᱫᱼᱟ ᱦᱟᱣᱲᱟ ᱵᱨᱤᱡᱽ ᱢᱮᱱᱛᱮ᱾ ᱟᱨ ᱚᱱᱠᱟ ᱢᱟᱧ ᱵᱟᱲᱟᱭ ᱟᱠᱟᱫ ᱛᱟᱦᱮᱱᱟ ᱡᱮ ᱦᱟᱱᱮ ᱳᱭᱮᱥᱴ ᱵᱮᱝᱜᱚᱞ ᱠᱳᱞᱠᱟᱛᱟ ᱨᱮᱜᱮ ᱱᱟᱦᱟᱜ ᱦᱟᱣᱲᱟ ᱵᱨᱤᱡᱽ ᱢᱟ᱾ ᱛᱚ ᱴᱷᱤᱠ ᱜᱮᱭᱟ, ᱱᱚᱰᱮ ᱠᱷᱚᱱ ᱞᱳᱠᱮᱥᱚᱱ ᱱᱟᱦᱟᱜ ᱠᱤᱱ ᱵᱷᱮᱡᱟ ᱟᱠᱟᱫᱤᱧᱟ ᱜᱟᱛᱮ ᱠᱚᱲᱟ᱾ ᱛᱚ ᱞᱳᱠᱮᱥᱚᱱ ᱱᱟᱦᱟᱜ ᱯᱟᱸᱡᱟ ᱯᱟᱸᱡᱟ ᱛᱤᱧ ᱪᱟᱞᱟᱜᱼᱟ ᱱᱟᱦᱟᱜ᱾ ᱛᱚ ᱯᱩᱨᱟᱹ ᱜᱩᱞᱤ ᱜᱩᱞᱤ ᱦᱚᱨ ᱛᱤᱧ ᱪᱟᱞᱟᱜ ᱠᱟᱱᱟ, ᱟᱨ ᱱᱚᱝᱠᱟ ᱢᱟ ᱤᱧ ᱢᱟ ᱦᱚᱨ ᱱᱚᱝᱠᱟᱱ ᱜᱩᱞᱤ ᱜᱩᱞᱤ ᱦᱚᱨ ᱢᱟ ᱧᱮᱞ ᱦᱚᱸ ᱵᱟᱹᱧ ᱧᱮᱞ ᱟᱠᱟᱫᱼᱟ, ᱯᱩᱨᱟᱹ ᱟᱫ ᱟᱫ ᱜᱮ ᱵᱩᱡᱷᱟᱹᱜ ᱠᱟᱱᱟ᱾ ᱛᱚ ᱮᱱᱛᱮ ᱨᱮᱦᱚᱸ ᱱᱟᱦᱟᱜ ᱞᱳᱠᱮᱥᱚᱱ ᱢᱮᱱᱟᱜᱼᱟ ᱥᱮ, ᱛᱚ ᱞᱳᱠᱮᱥᱚᱱ ᱧᱮᱞ ᱧᱮᱞ ᱛᱤᱧ ᱪᱟᱞᱟᱜ ᱠᱟᱱᱟ᱾ ᱛᱚ ᱵᱟᱹᱧ ᱟᱫᱚᱜᱼᱟ ᱡᱟᱦᱟᱸ ᱞᱮᱠᱟᱧ ᱴᱷᱤᱠᱟᱹᱭᱮᱫᱼᱟ ᱱᱟᱦᱟᱜ᱾ ᱛᱚ ᱩᱱᱠᱤᱱ ᱴᱷᱮᱱᱤᱧ ᱥᱮᱴᱮᱨᱚᱜ ᱠᱟᱱᱟ ᱥᱮ ᱱᱟᱦᱟᱜ ᱵᱟᱝᱟ᱾ ᱛᱚ ᱥᱮᱴᱮᱨ ᱫᱚᱧ ᱥᱮᱴᱮᱨ ᱟᱠᱟᱱ ᱜᱮᱭᱟ ᱱᱚᱰᱮ, ᱟᱨ ᱤᱧ ᱱᱟᱦᱟᱜ ᱵᱟᱹᱧ ᱵᱟᱲᱟᱭᱮᱫᱟ ᱡᱮ ᱢᱮᱱᱛᱮ ᱫᱩᱣᱟᱹᱨ ᱛᱟᱠᱚ ᱫᱚ ᱱᱟᱦᱟᱜ ᱚᱠᱟ ᱥᱮᱫ ᱛᱮ᱾ ᱛᱚ ᱚᱱᱟ ᱠᱷᱟᱹᱛᱤᱨ ᱱᱟᱦᱟᱜ ᱤᱧ ᱟᱬᱜᱚ ᱦᱚᱪᱚᱭᱮᱫ ᱠᱤᱱᱟ ᱱᱟᱦᱟᱜ ᱪᱮᱛᱟᱱ ᱠᱷᱚᱱᱟᱜ᱾ ᱟᱨ ᱫᱩᱣᱟᱹᱨ ᱢᱟ ᱱᱟᱦᱟᱜ ᱵᱟᱹᱧ ᱧᱮᱞ ᱟᱠᱟᱫ, ᱱᱚᱰᱮ ᱥᱟᱞᱟᱥ ᱨᱤᱧ ᱦᱮᱡ ᱟᱠᱟᱱᱟ᱾ ᱛᱚ ᱟᱬᱜᱚᱱ ᱠᱟᱱᱟ ᱠᱤᱱ ᱱᱟᱦᱟᱜ᱾ ᱛᱚ ᱱᱟᱦᱟᱜ ᱱᱤᱛᱚᱜ ᱱᱟᱦᱟᱜ ᱤᱧ ᱥᱮᱴᱮᱨ ᱩᱛᱟᱹᱨ ᱟᱠᱟᱱ ᱛᱟᱵᱚᱱᱟ᱾ ᱟᱨ ᱱᱚᱝᱠᱟᱭᱮᱱᱟ, ᱤᱧ ᱞᱳᱠᱮᱥᱚᱱ ᱠᱤᱱ ᱵᱷᱮᱡᱟ ᱟᱹᱫᱤᱧ ᱛᱟᱦᱮᱱᱟ, ᱮᱱᱛᱮ ᱨᱮᱦᱚᱸᱧ ᱟᱫ ᱟᱠᱟᱱ ᱛᱟᱦᱮᱱᱟ᱾ ᱟᱨ ᱪᱤᱠᱟᱹᱭᱟᱢ, ᱥᱟᱞᱟᱥ ᱨᱮ ᱦᱮᱡ ᱥᱮ ᱦᱟᱱᱟ ᱜᱩᱞᱤ ᱱᱚᱣᱟ ᱜᱩᱞᱤ ᱮᱠᱫᱚᱢ ᱟᱫ ᱪᱟᱵᱟᱭᱮᱱᱟᱹᱧ᱾ ᱛᱚ ᱮᱱᱛᱮ ᱨᱮᱦᱚᱸ ᱱᱟᱦᱟᱜ ᱱᱚᱜᱼᱚᱭ ᱤᱧ ᱥᱮᱴᱮᱨ ᱟᱠᱟᱱᱟ ᱟᱨ ᱵᱚᱞᱚᱱ ᱠᱟᱹᱱᱟᱹᱧ ᱱᱟᱦᱟᱜ ᱱᱚᱜᱼᱚᱭ ᱱᱤᱛᱚᱜ ᱫᱚ᱾ ᱱᱚᱜᱼᱚᱭ ᱛᱚᱨᱟ ᱱᱟᱦᱟᱜ ᱱᱚᱰᱮ ᱫᱟᱠᱟ ᱠᱚ ᱪᱚᱸᱫᱟᱭᱟᱠᱚ, ᱩᱛᱩ ᱠᱚ ᱯᱩᱨᱟᱹ ᱱᱟᱦᱟᱜ ᱤᱧ ᱥᱮᱴᱮᱨ ᱩᱛᱟᱹᱨ ᱠᱟᱱ ᱛᱟᱵᱚᱱᱟ᱾ ᱟᱨ ᱟᱹᱰᱤ ᱠᱚᱥᱴᱚ ᱧᱚᱜ ᱜᱮ ᱵᱩᱡᱷᱟᱹᱜ ᱠᱟᱱᱟ ᱱᱤᱛᱚᱜ ᱫᱚ, ᱪᱮᱫᱟᱜ ᱥᱮ ᱱᱟᱦᱟᱜ ᱱᱚᱣᱟ ᱯᱩᱨᱟᱹ ᱩᱫᱽᱜᱟᱹᱨ ᱩᱫᱽᱜᱟᱹᱨ ᱛᱮᱜᱮ ᱦᱮᱡ ᱮᱱᱟ, ᱛᱟᱲᱟᱢ ᱦᱚᱪᱚ ᱠᱮᱫᱟ᱾ ᱱᱚᱝᱠᱟᱱ ᱞᱳᱠᱮᱥᱚᱱ ᱜᱩᱞᱤ ᱜᱩᱞᱤ ᱛᱮᱠᱚ ᱵᱷᱮᱡᱟ ᱟᱠᱟᱫᱤᱧᱟ, ᱵᱟᱯ ᱨᱮ, ᱟᱫ ᱪᱟᱵᱟᱭᱮᱱᱟᱹᱧ ᱥᱟᱞᱟᱥ ᱨᱮ ᱦᱮᱡ ᱮᱠᱫᱚᱢ᱾ ᱠᱟᱹᱨᱤᱜᱷᱟᱢ ᱪᱟᱵᱟᱭᱮᱱᱟᱹᱧ ᱦᱮᱡ ᱛᱮ᱾ ᱟᱨ ᱱᱚᱝᱠᱟᱭᱮᱱᱟ, ᱢᱟᱱᱮ ᱦᱮᱡ ᱦᱮᱡ ᱛᱮ ᱯᱩᱨᱟᱹ ᱨᱟᱠᱷᱟ ᱢᱟᱭᱤᱱᱥ ᱨᱮ ᱱᱚᱝᱠᱟ ᱮᱢᱚᱱ ᱜᱷᱟᱹᱲᱤᱡ ᱜᱟᱹᱰᱤ ᱛᱤᱸᱜᱩ ᱠᱮᱫᱟ ᱥᱮ, ᱢᱟᱱᱮ ᱢᱚᱴᱟᱢᱩᱴᱤ 45 ᱢᱤᱱᱤᱴ ᱜᱟᱱ ᱪᱟᱞᱟᱣ ᱮᱱᱟ᱾ ᱛᱚ ᱚᱸᱰᱮ ᱛᱤᱸᱜᱩ ᱛᱤᱸᱜᱩ ᱛᱤᱧ ᱟᱹᱲᱤᱥ ᱪᱟᱵᱟᱭᱮᱱᱟ᱾ ᱟᱨ ᱱᱤᱛᱚᱜ ᱫᱚ ᱱᱟᱦᱟᱜ ᱯᱩᱨᱟᱹ ᱱᱚᱰᱮᱧ ᱦᱮᱡ ᱟᱠᱟᱱᱟ, ᱱᱚᱜᱼᱚᱭ ᱨᱩᱢ ᱛᱟᱠᱚ ᱧᱮᱞ ᱫᱟᱲᱮᱭᱟᱜᱼᱟ ᱯᱮ᱾ ᱟᱨ ᱜᱟᱛᱮ ᱠᱚᱲᱟ ᱠᱚ ᱛᱟᱦᱮᱱ ᱛᱟᱞᱮᱭᱟ, ᱟᱨ ᱟᱹᱰᱤ ᱜᱟᱱ ᱜᱮ ᱢᱮᱱᱟᱜ ᱠᱚᱣᱟ, ᱯᱩᱱ ᱦᱚᱲ ᱢᱮᱱᱟᱜ ᱠᱚᱣᱟ᱾ ᱛᱚ ᱟᱠᱚᱣᱟᱜ ᱠᱟᱹᱢᱤ ᱠᱟᱱᱟ ᱠᱚ᱾ ᱱᱤᱛᱚᱜ ᱫᱚ ᱴᱟᱭᱤᱢ ᱦᱚᱸ ᱟᱹᱰᱤ ᱜᱟᱱ ᱦᱩᱭᱱᱟ ᱱᱟᱦᱟᱜ, 7:30 ᱦᱩᱭᱱᱟ, ᱟᱨ ᱟᱹᱰᱤ ᱞᱮᱴ ᱠᱟᱛᱮ ᱜᱤᱧ ᱥᱮᱴᱮᱨ ᱟᱠᱟᱱᱟ ᱥᱮ᱾ ᱛᱚ ᱱᱤᱛᱚᱜ ᱟᱠᱚᱣᱟᱜ ᱠᱚ ᱠᱟᱹᱢᱤ ᱠᱟᱱᱟ ᱱᱟᱦᱟᱜ, ᱛᱚ ᱵᱟᱹᱧ ᱫᱮᱠᱷᱟᱣ ᱟᱯᱮ ᱠᱟᱱ ᱛᱟᱵᱚᱱᱟ᱾ ᱛᱚ ᱵᱟᱨᱦᱮ ᱥᱮᱫ ᱞᱮ ᱪᱟᱞᱟᱜ ᱠᱟᱱᱟ ᱱᱟᱦᱟᱜ ᱠᱟᱹᱴᱤᱡ ᱫᱟᱬᱟ ᱵᱟᱲᱟ ᱱᱟᱦᱟᱜ, ᱱᱚᱛᱮᱱᱟᱜ ᱟᱠᱚᱣᱟᱜ ᱠᱚ ᱵᱟᱹᱧ ᱧᱮᱞ ᱵᱟᱲᱟ᱾ ᱴᱟᱴᱟ ᱵᱟᱡᱟᱨ ᱟᱹᱰᱤ ᱟᱹᱰᱤ ᱫᱤᱱ ᱯᱚᱨᱮ ᱦᱮᱡ ᱥᱮ, ᱮᱱᱠᱷᱟᱱ ᱱᱚᱝᱠᱟ ᱱᱟᱦᱟᱜ ᱜᱩᱞᱤ ᱜᱩᱞᱤ ᱫᱚ ᱵᱟᱹᱧ ᱦᱮᱡ ᱟᱠᱟᱱᱟ᱾ ᱛᱚ ᱱᱤᱛᱚᱜ ᱱᱟᱦᱟᱜ ᱞᱮ ᱪᱟᱞᱟᱜᱼᱟ ᱱᱟᱦᱟᱜ ᱚᱱᱛᱮ ᱵᱟᱡᱟᱨ ᱥᱮᱫ, ᱫᱮᱠᱷᱟᱣ ᱟᱹᱜᱩᱧᱟ ᱠᱤᱱ ᱱᱟᱦᱟᱜ᱾ ᱛᱚ ᱱᱤᱛᱚᱜ ᱫᱚ ᱱᱟᱦᱟᱜ ᱱᱚᱜᱼᱚᱭ ᱥᱟᱡᱟᱣ ᱥᱟᱯᱲᱟᱣ ᱮᱱᱟ ᱠᱤᱱ ᱱᱟᱦᱟᱜ, ᱩᱱᱠᱤᱱ ᱛᱟᱨᱟ ᱧᱮᱞ ᱫᱟᱲᱮᱭᱟᱠᱤᱱᱟ ᱯᱮ ᱦᱟᱱᱠᱤᱱ ᱦᱟᱱᱛᱮ ᱨᱮ᱾ ᱟᱨ ᱵᱟᱡᱟᱨ ᱥᱮᱫ ᱠᱟᱹᱴᱤᱡ ᱞᱮ ᱪᱟᱞᱟᱜ ᱞᱟᱹᱜᱤᱫ ᱱᱟᱦᱟᱜ, ᱛᱚ ᱟᱹᱰᱤ ᱜᱟᱱ ᱜᱮ ᱴᱟᱭᱤᱢ ᱦᱩᱭᱱᱟ, 8ᱴᱟ ᱵᱟᱡᱟᱣ ᱜᱚᱫ ᱮᱱᱟ ᱵᱟᱡᱟᱣ ᱫᱚ᱾ ᱛᱚ ᱮᱱᱛᱮ ᱨᱮᱦᱚᱸ ᱱᱟᱦᱟᱜ ᱚᱱᱛᱮ ᱵᱟᱦᱨᱮ ᱥᱮᱫ ᱫᱟᱬᱟᱱ ᱠᱤᱱ ᱤᱫᱤᱧ ᱠᱟᱱᱟ᱾ ᱛᱚ ᱪᱮᱫ ᱞᱟᱹᱜᱤᱫ ᱠᱤᱱ ᱤᱫᱤᱧ ᱠᱟᱱᱟ ᱱᱟᱦᱟᱜ, ᱪᱟᱞᱟᱣ ᱦᱩᱭᱩᱜ ᱠᱟᱱᱟ᱾ ᱛᱚ ᱪᱟᱞᱟᱣ ᱠᱟᱛᱮ ᱜᱮ ᱵᱟᱲᱟᱭ ᱦᱩᱭᱩᱜᱼᱟ ᱱᱟᱦᱟᱜ ᱪᱮᱫ ᱞᱟᱹᱜᱤᱫ ᱠᱤᱱ ᱤᱫᱤᱧ ᱠᱟᱱᱟ ᱥᱮ ᱵᱟᱝᱟ ᱱᱟᱦᱟᱜ᱾ ᱪᱟᱞᱟᱣ ᱩᱛᱟᱹᱨᱚᱜ ᱠᱟᱱᱟ ᱵᱟᱡᱟᱨ ᱥᱮᱫ᱾ ᱩᱱᱠᱤᱱ ᱫᱟᱨᱟ ᱱᱟᱜ ᱠᱤᱱ ᱢᱟᱲᱟᱝ ᱮᱱᱟ, ᱫᱟᱫᱟ ᱦᱚᱲ ᱛᱟᱹᱠᱤᱱ ᱱᱟᱦᱟᱜ᱾ ᱧᱮᱞ ᱫᱟᱲᱮᱭᱟᱠᱤᱱᱟ ᱯᱮ, ᱫᱟᱲᱮᱭᱟᱜ ᱯᱮ, ᱜᱩᱞᱤ ᱜᱩᱞᱤ ᱦᱚᱨ ᱛᱮᱞᱮ ᱪᱟᱞᱟᱜ ᱠᱟᱱᱟ᱾ ᱟᱨ ᱥᱟᱞᱟᱥ ᱨᱮ ᱱᱚᱝᱠᱟ ᱛᱮ ᱦᱚᱲ ᱡᱟᱦᱟᱸᱭ ᱜᱮ ᱦᱤᱡᱩᱜᱼᱟᱭ ᱥᱮ, ᱩᱱᱤ ᱫᱚᱭ ᱟᱫᱚᱜ ᱜᱮᱭᱟ᱾ ᱟᱨ ᱤᱧ ᱦᱚᱸᱧ ᱟᱫ ᱮᱱ ᱜᱮᱭᱟ, ᱟᱨ ᱡᱟᱦᱟᱸᱭ ᱯᱚᱨᱮᱛᱮ ᱦᱤᱡᱩᱜ ᱨᱮᱦᱚᱸ ᱩᱱᱤ ᱦᱚᱸᱭ ᱟᱫᱚᱜ ᱜᱮᱭᱟ᱾ ᱟᱨ ᱱᱚᱜᱼᱚ ᱱᱟ ᱞᱮ ᱦᱟᱛᱟᱣ ᱠᱟᱜᱼᱟ᱾ ᱟᱨ ᱱᱚᱣᱟ ᱜᱮ ᱠᱟᱹᱴᱤᱡ ᱡᱚᱢ ᱧᱚᱜ ᱦᱩᱭᱩᱜᱼᱟ, ᱱᱚᱛᱮ ᱨᱮ ᱱᱟᱥᱛᱟ ᱦᱩᱭᱩᱜ ᱠᱟᱱᱟ ᱱᱟᱦᱟᱜ᱾ ᱛᱚ ᱡᱚᱢ ᱦᱩᱭ ᱞᱮᱱ ᱜᱮ, ᱴᱷᱤᱠ ᱜᱮᱭᱟ᱾ ᱚᱱᱟ ᱚᱱᱛᱮ ᱠᱷᱚᱱ ᱱᱟᱥᱛᱟ ᱵᱟᱲᱟ ᱠᱟᱛᱮ ᱠᱟᱹᱴᱤᱡ ᱱᱚᱰᱮ ᱞᱮ ᱦᱮᱡ ᱟᱠᱟᱱᱟ, ᱱᱚᱜᱼᱚᱭ ᱠᱤᱨᱟᱱ ᱠᱚᱢᱩᱱᱤᱠᱮᱥᱚᱱ᱾ ᱟᱨ ᱱᱚᱰᱮᱱᱟᱜ ᱱᱩᱭ ᱫᱟᱫᱟ ᱦᱚᱲ ᱱᱟᱦᱟᱜ ᱪᱮᱫ ᱪᱚ ᱩᱰᱩᱠᱮᱫ ᱛᱟᱹᱞᱤᱧᱟ᱾ ᱪᱮᱫ ᱮᱢ ᱪᱤᱠᱟᱹᱭᱮᱫᱼᱟ? ᱪᱮᱫ ᱮᱢ ᱩᱰᱩᱠ ᱦᱚᱪᱚᱭᱮᱫᱼᱟ? ᱚ ᱦᱚᱸ, ᱟᱪᱪᱷᱟ, ᱴᱷᱤᱠ ᱜᱮᱭᱟ᱾ ᱱᱩᱭ ᱱᱟᱦᱟᱜ ᱫᱟᱫᱟ ᱦᱚᱲ ᱠᱟᱱ ᱛᱟᱹᱞᱤᱧᱟ ᱪᱷᱳᱴᱩ᱾ ᱱᱩᱭ ᱫᱚ ᱢᱟᱲᱟᱝ ᱵᱞᱚᱜ ᱨᱮᱯᱮ ᱧᱮᱞ ᱵᱟᱲᱟ ᱟᱠᱟᱫᱮ ᱜᱮᱭᱟ ᱱᱟᱦᱟᱜ᱾ ᱦᱤᱨᱳ ᱧᱚᱜ ᱠᱚᱲᱟ ᱠᱟᱱ ᱜᱮᱭᱟᱭ ᱛᱟᱞᱮ, ᱟᱨ ᱱᱩᱭ ᱜᱮ ᱱᱟᱦᱟᱜ ᱤᱧ ᱯᱷᱳᱱ ᱟᱫᱮ ᱛᱟᱦᱮᱱᱟ, ᱛᱚ ᱱᱩᱭ ᱯᱷᱳᱱ ᱠᱟᱛᱮ ᱤᱧ ᱞᱳᱠᱮᱥᱚᱱ ᱱᱟᱦᱟᱜ ᱱᱩᱭ ᱜᱮ ᱵᱷᱮᱡᱟ ᱟᱹᱫᱤᱧ ᱛᱮᱧ ᱦᱮᱡ ᱮᱱᱟ ᱱᱟᱦᱟᱜ᱾ ᱟᱨ ᱤᱧ ᱫᱚ ᱛᱤᱥ ᱨᱤᱧ ᱫᱟᱬᱟ ᱵᱟᱲᱟ ᱟᱠᱟᱫ ᱥᱮ, ᱥᱟᱞᱟᱥ ᱨᱮ ᱦᱮᱡ ᱟᱫ ᱪᱟᱵᱟᱭᱮᱱᱟᱹᱧ᱾ ᱟᱨ ᱱᱤᱛᱚᱜ ᱫᱚ ᱱᱟᱦᱟᱜ ᱚᱸᱰᱮ ᱦᱟᱱᱟ ᱫᱚᱠᱟᱱ ᱠᱷᱚᱱ ᱨᱩᱣᱟᱹᱲ ᱠᱟᱛᱮ ᱫᱚ ᱱᱟᱦᱟᱜ ᱱᱚᱜᱼᱚ ᱱᱟ ᱫᱚᱠᱟᱱ ᱞᱮ ᱦᱮᱡ ᱟᱠᱟᱱᱟ ᱱᱚᱰᱮ᱾ ᱟᱨ ᱱᱩᱠᱤᱱ ᱱᱟᱦᱟᱜ ᱱᱚᱰᱮ ᱥᱟᱢᱟᱱ ᱠᱤᱱ ᱦᱟᱛᱟᱣᱮᱫᱼᱟ ᱠᱤᱪᱷᱩ ᱱᱟᱦᱟᱜ᱾ ᱱᱟᱦᱟᱜ ᱞᱮ ᱨᱩᱣᱟᱹᱲ ᱠᱟᱱᱟ ᱟᱨ ᱱᱚᱜᱼᱚᱭ ᱱᱟᱦᱟᱜ ᱥᱤᱲᱤ ᱞᱮ ᱨᱟᱠᱟᱵ ᱠᱟᱱᱟ᱾ ᱟᱨ ᱟᱹᱰᱤ ᱜᱮ ᱞᱟᱸᱜᱟ ᱵᱩᱡᱷᱟᱹᱣ ᱮᱱᱟ ᱚᱱᱛᱮ ᱵᱟᱡᱟᱨ ᱥᱮᱫ ᱫᱟᱬᱟ ᱵᱟᱲᱟ ᱛᱮ, ᱟᱨ ᱤᱧ ᱢᱟ ᱥᱟᱞᱟᱥ ᱨᱤᱧ ᱦᱮᱡ ᱟᱠᱟᱱᱟ ᱥᱮ ᱫᱟᱬᱟᱱ, ᱛᱚ ᱨᱟᱹᱥᱠᱟᱹ ᱧᱚᱜ ᱜᱤᱧ ᱵᱩᱡᱷᱟᱹᱣ ᱠᱮᱫᱟ, ᱠᱟᱹᱴᱤᱡ ᱞᱟᱸᱜᱟ ᱞᱟᱸᱜᱟ ᱵᱩᱡᱷᱟᱹᱣ ᱛᱮ ᱨᱮᱦᱚᱸ᱾ ᱛᱚ ᱴᱷᱤᱠ ᱜᱮᱭᱟ, ᱛᱚᱵᱮ ᱫᱚ ᱱᱟᱦᱟᱜ ᱞᱮ ᱦᱮᱡ ᱥᱮᱴᱮᱨ ᱩᱛᱟᱹᱨ ᱟᱠᱟᱱᱟ ᱨᱩᱢ ᱨᱮ, ᱟᱨ ᱡᱤᱨᱟᱹᱣ ᱧᱚᱜ ᱦᱩᱭᱩᱜᱼᱟ ᱱᱟᱦᱟᱜ ᱠᱟᱹᱴᱤᱡ, ᱟᱨ ᱵᱮᱱᱟᱣᱮᱫ ᱛᱟᱞᱮᱭᱟ ᱠᱚ ᱱᱟᱦᱟᱜ ᱚᱱᱛᱮ ᱨᱮ ᱡᱚᱢᱟᱜ ᱠᱚ, ᱛᱚ ᱡᱟᱹᱥᱛᱤ ᱞᱮᱴ ᱧᱚᱜᱚᱜᱼᱟ ᱱᱟᱦᱟᱜ᱾ ᱛᱚ ᱴᱷᱤᱠ ᱜᱮᱭᱟ, ᱛᱟᱵᱚ ᱵᱮᱱᱟᱣ ᱞᱮ ᱠᱚ, ᱟᱨ ᱤᱱᱟᱹ ᱯᱚᱨᱮ ᱡᱚᱢ ᱦᱩᱭᱩᱜᱼᱟ ᱱᱟᱦᱟᱜ᱾ ᱛᱚ ᱱᱤᱛᱚᱜ ᱫᱚ ᱱᱟᱦᱟᱜ ᱴᱟᱭᱤᱢ ᱦᱩᱭᱱᱟ 11:30 ᱵᱟᱡᱮ, ᱟᱨ ᱫᱟᱠᱟ ᱱᱟᱜ ᱡᱚᱢ ᱦᱩᱭᱩᱜ ᱠᱟᱱᱟ, ᱤᱧ ᱫᱚ ᱡᱟᱹᱯᱤᱫ ᱵᱮᱨᱮᱫ ᱠᱟᱛᱮᱧ ᱡᱚᱢᱮᱜᱼᱟ ᱱᱟᱜ᱾ ᱛᱚ ᱦᱚᱦᱚ ᱵᱮᱨᱮᱫ ᱟᱠᱟᱫ ᱫᱤᱧᱟ ᱠᱤᱱ ᱟᱨ ᱫᱟᱠᱟᱧ ᱡᱚᱢᱮᱜᱼᱟ ᱱᱟᱜ᱾ ᱱᱚᱜᱼᱚᱭ ᱛᱚᱨᱟ ᱧᱮᱞ ᱫᱟᱲᱮᱭᱟᱜᱼᱟ ᱯᱮ, ᱛᱮᱦᱮᱧ ᱫᱚ ᱱᱚᱜᱼᱚᱭ ᱵᱤᱞᱤ ᱱᱟᱜ ᱠᱤᱱ ᱩᱛᱩ ᱟᱠᱟᱫ ᱱᱩᱠᱤᱱ᱾ ᱟᱨ ᱯᱩᱨᱟᱹ ᱵᱷᱟᱱᱟ ᱪᱟᱣᱞᱮ ᱱᱚᱣᱟ ᱯᱩᱸᱰ ᱯᱩᱸᱰ ᱜᱮ ᱧᱮᱞᱚᱜ ᱠᱟᱱᱟ, ᱠᱟᱹᱡ ᱦᱚᱸ ᱦᱮᱸᱫᱮ ᱜᱮ ᱵᱟᱹᱱᱩᱜ ᱟᱹᱱᱤᱡ᱾ ᱟᱨ ᱱᱚᱣᱟ ᱱᱟᱜ ᱡᱚᱢ ᱦᱩᱭᱩᱜ ᱠᱟᱱᱟ᱾ ᱛᱚ ᱴᱷᱤᱠ ᱜᱮᱭᱟ ᱛᱟᱵᱚᱱ, ᱛᱮᱦᱮᱧᱟᱜ ᱵᱞᱚᱜ ᱫᱚ ᱱᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱟᱨ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱟᱠᱟᱫ ᱛᱟᱵᱚᱱᱟ, ᱛᱚ ᱠᱚᱢᱮᱱᱴ ᱠᱟᱛᱮ ᱯᱮ ᱵᱟᱲᱟᱭ ᱦᱚᱪᱚᱧ ᱛᱟᱵᱚᱱᱟ᱾ ᱟᱨ ᱢᱟ ᱛᱚᱵᱮ ᱠᱷᱟᱱ ᱥᱟᱱᱟᱢ ᱠᱚᱜᱮ ᱡᱚᱦᱟᱨ, ᱟᱨ ᱧᱟᱯᱟᱢ ᱟᱵᱚᱱ ᱱᱮᱠᱥᱴ ᱵᱞᱚᱜ ᱨᱮ᱾